ᱡᱚᱦᱟᱨ ᱜᱮ ᱥᱟᱱᱟᱢ ᱵᱚᱭᱦᱟ ᱠᱚ᱾ ᱱᱤᱛᱚᱜ ᱫᱚ ᱱᱟᱛᱷᱩᱞᱟ, ᱱᱚᱣᱟ ᱫᱚ ᱪᱟᱭᱱᱟ ᱟᱨ ᱤᱱᱰᱤᱭᱟ ᱨᱮᱱᱟᱜ ᱜᱮᱴ ᱵᱚᱰᱟᱨ ᱠᱟᱱᱟ᱾ ᱱᱚᱜᱼᱚᱭ ᱱᱟᱛᱷᱩᱞᱟ ᱵᱚᱰᱟᱨ ᱦᱮᱡ ᱦᱩᱭ ᱠᱟᱱᱟ᱾ ᱱᱚᱰᱮ ᱠᱷᱚᱱᱟᱜ ᱜᱮ ᱪᱤᱱ ᱟᱨ ᱵᱷᱟᱨᱚᱛ ᱨᱮᱱᱟᱜ ᱥᱤᱢᱟᱱᱛᱚ ᱠᱟᱱᱟ᱾ ᱛᱚ ᱫᱟᱨᱩᱱ ᱢᱤᱫᱴᱮᱱ ᱧᱮᱞ ᱨᱮᱱᱟᱜ ᱡᱟᱭᱜᱟ, ᱵᱚᱰᱟᱨ ᱟᱨ ᱵᱚᱰᱟᱨ, ᱯᱟᱦᱟᱲ ᱯᱚᱨᱵᱚᱛ ᱧᱮᱞᱚᱜ ᱠᱟᱱᱟ ᱱᱚᱰᱮ᱾ Welcome to Swastik, welcome to Nathula La. ᱱᱚᱜᱼᱚᱭ ᱱᱟᱛᱷᱩᱞᱟ, ᱱᱚᱰᱮ ᱫᱚ ᱵᱚᱰᱟᱨ ᱱᱚᱰᱮ ᱜᱮ ᱯᱟᱲᱟᱜ ᱠᱟᱱᱟ᱾ ᱱᱚᱰᱮ ᱠᱷᱚᱱᱟᱜ ᱜᱮ᱾ ᱱᱚᱰᱮ ᱪᱮᱛᱟᱱ ᱨᱮᱜᱮ ᱧᱮᱞᱚᱜ ᱠᱟᱱᱟ ᱡᱟᱦᱟᱸ ᱵᱷᱟᱨᱚᱛ ᱟᱨ ᱪᱤᱱ ᱨᱮᱱᱟᱜ ᱱᱚᱣᱟ ᱜᱮ ᱵᱚᱰᱟᱨ ᱠᱟᱱᱟ, ᱦᱟᱱᱮ ᱡᱮᱨᱟ ᱚᱱᱟ ᱫᱷᱟᱨᱮ᱾ वोट आना चाहिए पीछे का। ᱪᱤᱱ ᱨᱮᱱᱟᱜ ᱵᱚᱰᱟᱨ ᱚᱸᱰᱮ ᱮᱠᱫᱚᱢ ᱪᱮᱛᱟᱱ ᱠᱷᱚᱱᱟᱜ ᱜᱮ ᱚᱸᱰᱮ ᱜᱮ ᱮᱦᱚᱵᱚᱜ ᱠᱟᱱᱟ ᱪᱤᱱ ᱨᱮᱱᱟᱜ ᱵᱚᱰᱟᱨ᱾ ᱱᱚᱰᱮ ᱠᱷᱚᱱᱟᱜ ᱜᱮ, ᱱᱚᱰᱮ ᱜᱮ ᱡᱟ ᱯᱷᱳᱴᱳ ᱛᱩᱞᱟᱹᱣ ᱨᱮᱱᱟᱜ ᱯᱟᱨᱢᱤᱥᱚᱱ ᱢᱮᱱᱟᱜᱼᱟ, ᱚᱱᱛᱮ ᱠᱷᱚᱱᱟᱜ ᱫᱚ ᱯᱷᱳᱴᱳ ᱛᱩᱞᱟᱹᱣ ᱨᱮᱱᱟᱜ ᱫᱚ ᱵᱟᱝ ᱜᱟᱱᱚᱜᱼᱟ᱾ ᱦᱮᱸ, ᱱᱟᱛᱷᱩᱞᱟ, ᱱᱚᱣᱟ ᱫᱚ ᱱᱟᱛᱷᱩᱞᱟ ᱡᱟᱭᱜᱟ ᱠᱟᱱᱟ᱾ ᱱᱚᱜᱼᱚᱭ ᱱᱟᱛᱷᱩᱞᱟ ᱵᱚᱰᱟᱨ, ᱱᱚᱰᱮ ᱠᱷᱚᱱᱟᱜ ᱜᱮ ᱪᱤᱱ ᱨᱮᱱᱟᱜ ᱵᱚᱰᱟᱨ ᱯᱟᱲᱟᱜᱼᱟ᱾ ᱱᱚᱜᱼᱚᱭ ᱱᱚᱰᱮ ᱠᱷᱚᱱᱟᱜ ᱜᱮ ᱵᱚᱰᱟᱨ ᱠᱚ ᱡᱷᱚᱛᱚ ᱢᱮᱱᱟᱜ ᱠᱚᱣᱟ, ᱡᱟᱣᱟᱱ ᱠᱚ ᱢᱮᱱᱟᱜ ᱠᱚᱣᱟ᱾ ᱱᱚᱣᱟ ᱯᱚᱨ ᱠᱷᱚᱱᱟᱜ ᱫᱚ ᱟᱫᱚ ᱪᱟᱞᱟᱜ ᱨᱮᱱᱟᱜ ᱯᱟᱨᱢᱤᱥᱚᱱ ᱵᱟᱹᱱᱩᱜᱼᱟ ᱱᱚᱰᱮ ᱨᱮ᱾ ᱩᱫᱩᱜ ᱮᱫᱟ ᱱᱚᱜᱼᱚᱭ ᱱᱟᱛᱷᱩᱞᱟ ᱵᱚᱰᱟᱨ, ᱱᱚᱰᱮ ᱠᱷᱚᱱᱟᱜ ᱜᱮ ᱱᱚᱣᱟ ᱫᱷᱟᱨᱮ ᱛᱮ ᱱᱚᱣᱟ ᱫᱷᱟᱨᱮ ᱫᱮᱡ ᱪᱟᱞᱟᱜ ᱦᱩᱭᱩᱜᱼᱟ, ᱱᱚᱣᱟ ᱫᱷᱟᱨᱮ ᱛᱮ ᱫᱮᱡ ᱠᱟᱛᱮ ᱪᱟᱞᱟᱜ ᱦᱩᱭᱩᱜᱼᱟ, ᱚᱱᱟ ᱫᱷᱟᱨᱮ᱾ চলো, চলো, চলো। না, না, হ্যাবিট হয়ে যাবে। এটা ওরা হঠাৎ এলো তো, তাই এরকম মনে হচ্ছে। চলে এলে আর কোনো অসুবিধা কিছু নেই। ᱱᱚᱰᱮ ᱠᱷᱚᱱᱟᱜ ᱜᱮ ᱪᱤᱱ ᱵᱷᱟᱨᱚᱛ, ᱟᱨ ᱱᱚᱣᱟ ᱯᱚᱨᱮ ᱟᱹᱰᱤ ᱥᱩᱨ ᱮᱠᱫᱚᱢ ᱱᱚᱣᱟ ᱫᱨᱤᱥᱥᱚ ᱧᱮᱞ ᱞᱮᱠᱟᱱ ᱡᱟᱭᱜᱟ᱾ ᱯᱚᱨᱮᱛᱮ ᱧᱮᱞ ᱟᱹᱜᱩ ᱠᱟᱛᱮ ᱟᱯᱮ ᱥᱮᱫ ᱤᱧ ᱥᱮᱭᱟᱨᱟ᱾ ᱱᱚᱰᱮ ᱠᱷᱚᱱᱟᱜ ᱚᱱᱛᱮ ᱪᱟᱞᱟᱣ ᱠᱟᱛᱮ ᱯᱷᱳᱴᱳ ᱛᱩᱞᱟᱹᱣ ᱨᱮᱱᱟᱜ ᱯᱟᱨᱢᱤᱥᱚᱱ ᱵᱟᱹᱱᱩᱜᱼᱟ᱾ ᱡᱟᱭᱦᱳᱠ, ᱟᱨ ᱨᱩᱣᱟᱹᱲ ᱦᱮᱡ ᱠᱟᱛᱮ ᱟᱯᱮ ᱥᱟᱶ ᱟᱨᱚᱧ ᱥᱮᱭᱟᱨᱟ ᱪᱮᱫ ᱞᱮᱠᱟ ᱱᱚᱰᱮ ᱪᱮᱛᱟᱱ ᱨᱮ ᱵᱩᱡᱽ ᱮᱱᱟ᱾ ᱠᱟᱹᱴᱤᱡ ᱥᱟᱦᱮᱫ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱡᱚᱦᱟᱨ ᱜᱮ ᱥᱟᱱᱟᱢ ᱵᱚᱭᱦᱟ ᱠᱚ᱾ ᱱᱤᱛᱚᱜ ᱫᱚ ᱱᱟᱛᱷᱩᱞᱟ, ᱱᱚᱣᱟ ᱫᱚ ᱪᱟᱭᱱᱟ ᱟᱨ ᱤᱱᱰᱤᱭᱟ ᱨᱮᱱᱟᱜ ᱜᱮᱴ ᱵᱚᱰᱟᱨ ᱠᱟᱱᱟ᱾ ᱱᱚᱰᱮ ᱦᱮᱡ ᱦᱩᱭ ᱠᱟᱱᱟ, ᱵᱷᱟᱞᱮ ᱜᱮ ᱨᱮᱭᱟᱲ ᱠᱟᱱᱟ᱾ ᱟᱨ ᱱᱚᱰᱮ ᱫᱚ ᱥᱟᱥ ᱠᱚᱥᱴᱚ ᱠᱤᱪᱷᱩᱴᱟ ᱵᱩᱡᱷᱟᱹᱜ ᱠᱟᱱᱟ, ᱟᱨ ᱠᱷᱩᱵ ᱵᱷᱟᱞᱮ ᱵᱩᱡᱷᱟᱹᱜ ᱠᱟᱱᱟ ᱱᱚᱰᱮ ᱦᱮᱡ ᱠᱟᱛᱮ᱾ ᱟᱵᱚᱨᱮᱱ ᱡᱟᱣᱟᱱ ᱱᱚᱰᱮ ᱱᱩᱱᱟᱹᱜ ᱤᱭᱟᱹ ᱠᱟᱛᱮ ᱢᱮᱱᱟᱜ ᱠᱚᱣᱟ, ᱱᱚᱝᱠᱟ ᱢᱚᱱ ᱠᱚᱥᱴᱚ ᱠᱟᱛᱮ ᱢᱮᱱᱟᱜ ᱠᱚᱣᱟ, ᱟᱨ ᱩᱱᱠᱩ ᱢᱚᱫᱽᱫᱷᱮ ᱨᱮ ᱡᱟᱦᱟᱸ ᱥᱟᱦᱚᱥ ᱧᱮᱞ ᱠᱟᱛᱮ ᱱᱤᱡᱮ ᱦᱚᱸ ᱢᱚᱱᱮ ᱦᱩᱭᱩᱜ ᱠᱟᱱᱟ ᱡᱮ ᱪᱮᱫᱟᱜ ᱱᱚᱣᱟ ᱠᱟᱹᱢᱤ ᱫᱚ ᱵᱟᱹᱧ ᱠᱚᱨᱟᱣ ᱞᱮᱫᱟ᱾ ᱡᱟᱭᱦᱳᱠ, ᱱᱤᱭᱟᱹ ᱢᱩᱦᱩᱨᱛᱚ ᱨᱮ ᱛᱚ ᱵᱷᱟᱜᱮ ᱵᱩᱡᱷᱟᱹᱜ ᱠᱟᱱᱟ ᱱᱤᱭᱟᱹ ᱡᱟᱭᱜᱟ ᱨᱮ ᱦᱮᱡ ᱠᱟᱛᱮ, ᱱᱤᱭᱟᱹ ᱡᱟᱭᱜᱟ ᱨᱮ ᱦᱮᱡ ᱨᱮᱱᱟᱜ ᱵᱷᱟᱜᱽᱜᱚ ᱦᱩᱭ ᱠᱟᱱᱟ, ᱱᱤᱭᱟᱹ ᱜᱮ ᱟᱹᱰᱤ ᱢᱟᱨᱟᱝ ᱠᱟᱛᱷᱟ᱾ ᱡᱟᱦᱟᱸ ᱡᱟᱭᱜᱟ ᱨᱮ ᱞᱮᱵᱮᱫ ᱦᱩᱭᱱᱟ, ᱡᱟᱭᱜᱟ ᱡᱚᱴᱮᱫ ᱦᱩᱭᱱᱟ, ᱟᱵᱟᱨ ᱨᱩᱣᱟᱹᱲ ᱪᱟᱞᱟᱜ ᱦᱩᱭᱩᱜ ᱠᱟᱱᱟ᱾ ᱱᱤᱭᱟᱹ ᱢᱩᱦᱩᱨᱛᱚ ᱨᱮ ᱱᱚᱣᱟ ᱢᱤᱫᱴᱟᱝ ᱫᱟᱨᱩᱱ ᱤᱭᱟᱹ ᱠᱟᱱᱟ᱾ ᱥᱚᱨᱤ, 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 ᱥᱚᱨᱤ᱾ ᱞᱟᱛᱟᱨ ᱥᱮᱫ ᱪᱟᱞᱟᱜ ᱦᱩᱭᱩᱜ ᱠᱟᱱᱟ, ᱥᱟᱺᱜᱤᱧ ᱥᱮᱫ᱾ ᱟᱫᱚ ᱱᱤᱛᱚᱜ ᱫᱚ ᱜᱟᱹᱲᱤ ᱟᱨ ᱫᱟᱨᱩᱱ ᱢᱤᱫᱴᱟᱝ ᱡᱟᱭᱜᱟ, ᱨᱮᱭᱟᱲ ᱨᱮᱭᱟᱲ, ᱥᱤᱛᱩᱝ ᱥᱤᱛᱩᱝ, ᱫᱟᱨᱩᱱ ᱯᱚᱨᱤᱥᱛᱷᱤᱛᱤ᱾ ᱱᱤᱭᱟᱹ ᱢᱩᱦᱩᱨᱛᱚ ᱨᱮ ᱱᱚᱣᱟ ᱠᱚᱨᱮ ᱫᱚ ᱡᱟᱣᱟᱱ ᱟᱨ ᱡᱟᱣᱟᱱ ᱡᱚᱦᱟᱨ ᱜᱮ᱾ ᱟᱨ ᱱᱚᱣᱟ ᱠᱚᱨᱮ ᱫᱚ ᱱᱤᱭᱟᱹ ᱥᱚᱢᱚᱭ ᱜᱮ ᱚᱠᱴᱳᱵᱚᱨ ᱨᱮᱜᱮ ᱢᱩᱪᱟᱹᱫ, ᱚᱠᱴᱳᱵᱚᱨ ᱯᱚᱨᱮ ᱫᱚ ᱟᱫᱚ ᱚᱠᱚᱭ ᱦᱚᱸ ᱵᱟᱝ ᱠᱚ ᱦᱮᱡ ᱦᱚᱪᱚ ᱟᱠᱚ ᱠᱳᱱᱳ ᱴᱩᱨᱤᱥᱴ ᱵᱚᱱᱫᱚ᱾ ᱠᱟᱨᱚᱱ ᱫᱟᱜᱽ ᱜᱮᱭᱟᱭ, ᱯᱩᱨᱟᱹ ᱱᱚᱣᱟ ᱠᱚᱨᱮ ᱵᱚᱨᱚᱯᱷ ᱛᱮ ᱰᱷᱟᱠᱟ ᱛᱟᱦᱮᱱ ᱜᱮᱭᱟ ᱱᱚᱣᱟ ᱠᱚᱨᱮ᱾ ᱟᱫᱚ ᱵᱚᱨᱚᱯᱷ, ᱨᱟᱥᱛᱟ ᱜᱷᱟᱴ ᱡᱚᱛᱚ ᱵᱚᱱᱫᱚ ᱩᱛᱟᱹᱨᱚᱜ ᱜᱮᱭᱟ, ᱠᱳᱱᱳ ᱟᱢ ᱱᱤᱝᱠᱟᱹ ᱴᱩᱨᱤᱥᱴ ᱨᱮᱱᱟᱜ ᱡᱟᱭᱜᱟ ᱫᱚ ᱡᱚᱛᱚ ᱵᱚᱱᱫᱚ ᱩᱛᱟᱹᱨᱚᱜᱼᱟ ᱡᱟᱱᱩᱣᱟᱨᱤ ᱯᱷᱮᱵᱽᱨᱩᱣᱟᱨᱤ ᱯᱩᱨᱟᱹ᱾ ᱛᱟᱨᱯᱚᱨᱮ ᱟᱵᱟᱨ ᱱᱤᱝᱠᱟᱹᱱ ᱴᱟᱭᱤᱯ ᱟᱵᱟᱨ ᱦᱤᱡᱩᱜ ᱨᱮᱱᱟᱜ ᱨᱟᱥᱛᱟ ᱥᱚᱢᱚᱭ ᱧᱟᱢᱚᱜᱼᱟ᱾ ᱟᱨ ᱱᱤᱭᱟᱹ ᱱᱟᱡᱟᱨᱟ ᱫᱚ ᱟᱹᱰᱤ ᱢᱟᱱᱮ ᱫᱩᱨᱞᱚᱵᱷ ᱵᱮᱯᱟᱨ ᱱᱚᱰᱮ ᱦᱤᱡᱩᱜ ᱫᱚ᱾ ᱟᱥᱚᱞᱮ ᱠᱟᱹᱢᱤ ᱦᱤᱡᱩᱜ ᱫᱚ ᱢᱚᱱᱮ ᱞᱮᱠᱷᱟᱱ ᱠᱳᱱᱳ ᱵᱮᱯᱟᱨ ᱵᱟᱝ ᱠᱟᱱᱟ, ᱠᱤᱱᱛᱩ ᱠᱟᱹᱢᱤ ᱛᱟᱞᱟᱨᱮ ᱦᱤᱡᱩᱜ ᱜᱮᱛᱚ ᱵᱮᱯᱟᱨ ᱡᱷᱚᱛᱚ ᱠᱷᱚᱱᱟᱜ᱾ ᱱᱤᱡᱮᱨᱟᱜ ᱠᱟᱹᱢᱤ ᱟᱲᱟᱜ ᱜᱤᱰᱤ ᱠᱟᱛᱮ ᱦᱮᱡ ᱦᱚᱸ ᱢᱩᱥᱠᱤᱞ᱾ ᱱᱚᱜᱼᱚᱭ ᱱᱚᱰᱮᱧ ᱩᱫᱩᱜ ᱟᱵᱚᱱ ᱠᱟᱱᱟ, ᱱᱚᱝᱠᱟ ᱵᱚᱨᱚᱯᱷ ᱛᱮ ᱯᱮᱨᱮᱡᱚᱜ ᱜᱮᱭᱟ ᱱᱚᱣᱟ ᱵᱚᱰᱟᱨ᱾ ᱱᱤᱭᱟᱹ ᱢᱩᱦᱩᱨᱛᱚ ᱫᱚ ᱯᱷᱟᱸᱠᱟ ᱜᱮᱭᱟ᱾ ᱱᱚᱜᱼᱚᱭ ᱱᱚᱰᱮ ᱱᱚᱣᱟ ᱱᱟᱛᱷᱩᱞᱟ ᱵᱚᱰᱟᱨ, ᱱᱚᱣᱟ ᱱᱤᱭᱟᱹ ᱢᱩᱦᱩᱨᱛᱚ ᱨᱮᱫᱚ ᱱᱚᱝᱠᱟ ᱥᱟᱯᱷᱟ ᱜᱮᱭᱟ᱾ ᱟᱨ ᱡᱚᱠᱷᱚᱱ ᱜᱮ ᱵᱚᱨᱚᱯᱷ ᱦᱤᱡᱩᱜ ᱜᱮᱭᱟ, ᱱᱚᱜᱼᱚ ᱱᱚᱝᱠᱟ ᱚᱱᱟ ᱡᱟᱭᱜᱟ ᱜᱤᱧ ᱩᱫᱩᱜ ᱟᱫ ᱵᱚᱱᱟ᱾ ᱚᱱᱟ ᱡᱟᱭᱜᱟ ᱜᱮ ᱱᱚᱝᱠᱟ ᱵᱚᱨᱚᱯᱷ ᱛᱮ ᱯᱮᱨᱮᱡ ᱠᱚᱜ ᱜᱮᱭᱟ᱾ ᱟᱨ ᱩᱱ ᱥᱚᱢᱚᱭ ᱫᱚ ᱦᱤᱡᱩᱜ ᱨᱮᱱᱟᱜ ᱫᱚ ᱠᱳᱱᱳ ᱯᱟᱨᱢᱤᱥᱚᱱ ᱵᱟᱹᱱᱩᱜᱼᱟ᱾ ᱟᱨ ᱱᱤᱭᱟᱹ ᱢᱩᱦᱩᱨᱛᱚ ᱨᱮᱫᱚ ᱨᱮᱭᱟᱲ ᱥᱩᱨᱩ ᱦᱤᱡᱩᱜ ᱠᱟᱱᱟ᱾ ᱦᱟᱱᱮ ᱦᱟᱱᱛᱮ ᱵᱚᱱ ᱧᱮᱞ ᱧᱟᱢ ᱞᱟᱹᱜᱤᱫ ᱯᱩᱨᱟᱹ ᱫᱷᱩᱣᱟᱹ ᱛᱮ ᱫᱷᱩᱣᱟᱹᱜ ᱠᱟᱱᱟ ᱫᱷᱤᱨᱮ ᱫᱷᱤᱨᱮ᱾ ᱜᱟᱹᱲᱤ ᱜᱷᱚᱲᱟ ᱯᱮᱨᱮᱡ ᱪᱟᱵᱟ ᱟᱠᱟᱱᱟ ᱱᱚᱰᱮ᱾ ᱱᱚᱣᱟ ᱱᱟᱡᱟᱨᱟ ᱫᱚ ᱟᱫᱚ ᱯᱚᱨᱮ ᱛᱮᱫᱚ ᱧᱮᱞ ᱵᱟᱝ ᱧᱟᱢᱚᱜᱼᱟ᱾ ᱟᱨ ᱱᱤᱭᱟᱹ ᱟᱹᱰᱤ ᱵᱷᱟᱜᱽᱜᱚ ᱦᱩᱭ ᱠᱟᱱᱟ ᱱᱤᱭᱟᱹ ᱢᱩᱦᱩᱨᱛᱚ ᱨᱮ ᱱᱚᱰᱮ ᱦᱤᱡᱩᱜ ᱨᱮᱱᱟᱜ᱾ ᱟᱨ ᱥᱟᱱᱟᱢ ᱜᱟᱛᱮ ᱵᱚᱭᱦᱟ ᱠᱚ, ᱟᱯᱮ ᱥᱟᱶ ᱱᱚᱣᱟᱧ ᱥᱮᱭᱟᱨᱟ ᱦᱟᱸᱜ᱾ ᱟᱨ ᱱᱚᱣᱟ ᱟᱯᱮ ᱥᱟᱶ ᱱᱚᱣᱟ ᱠᱚ ᱥᱤᱪᱩᱭᱮᱥᱚᱱ, ᱱᱤᱝᱠᱟᱹᱱ ᱥᱤᱪᱩᱭᱮᱥᱚᱱ ᱨᱮᱧ ᱦᱮᱡ ᱞᱮᱱᱟ, ᱱᱚᱣᱟ ᱠᱚᱧ ᱵᱟᱲᱟᱭ ᱦᱚᱪᱚᱭᱮᱫ ᱵᱚᱱᱟ᱾ ᱟᱨ ᱟᱯᱮ ᱦᱚᱸ ᱧᱮᱞ ᱛᱟᱵᱚᱱ ᱯᱮ ᱱᱚᱝᱠᱟ ᱚᱵᱚᱥᱛᱷᱟ ᱨᱮ, ᱱᱤᱭᱟᱹ ᱚᱵᱚᱥᱛᱷᱟ ᱨᱮ ᱱᱚᱣᱟ ᱵᱚᱰᱟᱨ ᱫᱚ ᱱᱤᱝᱠᱟᱹ ᱚᱵᱚᱥᱛᱷᱟ ᱨᱮ ᱢᱮᱱᱟᱜᱼᱟ᱾ ᱚᱸᱰᱮ ᱵᱚᱰᱟᱨ ᱠᱷᱚᱱᱟᱜ, ᱚᱸᱰᱮ ᱠᱷᱚᱱᱟᱜ ᱟᱬᱜᱚ ᱦᱩᱭᱱᱟ ᱟᱹᱰᱤᱴᱟ, ᱟᱬᱜᱚ ᱠᱟᱛᱮ ᱟᱫᱚ ᱫᱚ ᱱᱤᱛᱚᱜ ᱫᱚ ᱨᱩᱣᱟᱹᱲ ᱪᱟᱞᱟᱜ ᱦᱩᱭᱩᱜᱼᱟ᱾ ᱱᱚᱜᱼᱚᱭ ᱱᱚᱰᱮ ᱞᱟᱛᱟᱨ ᱨᱮᱱᱟᱜ ᱥᱤᱱ ᱫᱷᱤᱨᱮ ᱫᱷᱤᱨᱮ ᱢᱤᱫᱴᱟᱝ ᱫᱟᱨᱩᱱ, ᱫᱟᱨᱩᱱ, ᱫᱟᱨᱩᱱ ᱞᱟᱹᱭ ᱞᱮᱠᱷᱟᱱ ᱫᱟᱨᱩᱱ ᱯᱚᱨᱤᱵᱮᱥ ᱢᱤᱫᱴᱟᱝ᱾ ᱦᱮᱸ, ᱱᱚᱣᱟ ᱫᱚ ᱵᱚᱨᱚᱯᱷ ᱯᱟᱲᱟᱣ ᱞᱮᱱᱠᱷᱟᱱ ᱮᱠᱫᱚᱢ ᱰᱷᱟᱠᱟ ᱜᱚᱫᱚᱜᱼᱟ, ᱛᱚᱠᱷᱚᱱ ᱢᱤᱫᱴᱟᱝ ᱫᱟᱨᱩᱱ ᱱᱟᱡᱟᱨᱟ ᱦᱩᱭᱩᱜ ᱜᱮᱭᱟ᱾ ᱚᱱᱟ ᱫᱚ ᱵᱷᱟᱜᱽᱜᱚ ᱦᱚᱭᱛᱳ ᱠᱷᱩᱵ ᱠᱚᱢ ᱦᱚᱲᱟᱜ ᱜᱮ ᱦᱩᱭᱩᱜ ᱜᱮᱭᱟ᱾ ᱱᱚᱣᱟ ᱨᱩᱣᱟᱹᱲ ᱦᱮᱡ ᱦᱩᱭᱱᱟ᱾ ᱟᱨ ᱱᱚᱰᱮ ᱫᱚ ᱟᱹᱰᱤ ᱤᱪᱪᱷᱟᱹ ᱛᱟᱦᱮᱸ ᱠᱟᱱᱟ ᱞᱟᱭᱤᱵᱷ ᱛᱟᱦᱮᱸ ᱨᱮᱱᱟᱜ, ᱞᱟᱭᱤᱵᱷ ᱛᱟᱦᱮᱸ ᱨᱮᱱᱟᱜ ᱟᱹᱰᱤ ᱤᱪᱪᱷᱟᱹ ᱛᱟᱦᱮᱸ ᱠᱟᱱᱟ᱾ ᱟᱫᱚ ᱞᱟᱭᱤᱵᱷ ᱫᱚ ᱵᱟᱝ ᱦᱩᱭᱩᱜ ᱠᱟᱱᱟ, ᱱᱚᱰᱮ ᱨᱮᱱᱟᱜ ᱱᱮᱴᱣᱟᱨᱠ ᱫᱚ ᱵᱟᱝ ᱧᱟᱢᱚᱜ ᱜᱮᱭᱟ᱾ ᱱᱚᱰᱮ ᱛᱟᱞᱟᱢᱟᱞᱟ ᱠᱟᱱᱟ ᱥᱮ, ᱱᱚᱰᱮ ᱱᱮᱴᱣᱟᱨᱠ ᱮᱠᱫᱚᱢ ᱵᱟᱝ ᱧᱟᱢᱚᱜ ᱜᱮᱭᱟ᱾ ᱮᱭ ᱠᱟᱨᱚᱱ ᱛᱮ ᱞᱟᱭᱤᱵᱷ ᱵᱟᱹᱧ ᱦᱮᱡ ᱫᱟᱲᱮᱭᱟᱜ ᱠᱟᱱᱟ, ᱵᱟᱠᱷᱟᱱ ᱡᱷᱚᱛᱚ ᱜᱟᱛᱮ ᱵᱚᱭᱦᱟ ᱴᱷᱮᱱ ᱱᱤᱭᱟᱹ ᱜᱮ ᱤᱪᱪᱷᱟᱹ ᱛᱟᱦᱮᱸ ᱠᱟᱱ ᱛᱤᱧᱟᱹ, ᱢᱤᱫᱴᱟᱝ ᱞᱟᱭᱤᱵᱷ ᱨᱤᱧ ᱦᱤᱡᱩᱜᱼᱟ, ᱠᱤᱱᱛᱩ ᱵᱟᱝ ᱜᱟᱱᱚᱜ ᱠᱟᱱᱟ᱾ ᱢᱟ ᱛᱟᱦᱚᱞᱮ ᱱᱚᱰᱮ ᱫᱚ ᱱᱚᱝᱠᱟ ᱜᱮ, ᱟᱵᱟᱨ ᱪᱟᱞᱟᱜ ᱨᱩᱣᱟᱹᱲ ᱦᱩᱭᱩᱜᱼᱟ, ᱟᱵᱟᱨ ᱮᱴᱟᱜ ᱡᱟᱭᱜᱟ ᱨᱮ ᱧᱟᱯᱟᱢ ᱦᱩᱭᱩᱜᱼᱟ᱾ ᱡᱚᱦᱟᱨ ᱜᱮ, ᱢᱟ ᱛᱟᱦᱚᱞᱮ ᱡᱚᱦᱟᱨ᱾